ᱟᱨ ᱫᱟᱠᱟ ᱠᱚ ᱡᱚᱢ ᱠᱟᱛᱮᱫ ᱱᱚᱛᱮ ᱞᱤᱧ ᱦᱮᱡ ᱟᱠᱟᱱᱟ ᱵᱟᱹᱫᱽ ᱥᱮᱫ, ᱟᱲᱮ ᱥᱟᱢᱟᱜ, ᱟᱲᱮ ᱠᱚ ᱧᱮᱞ᱾ ᱛᱚ ᱟᱭᱳ ᱚᱱᱛᱮ ᱨᱮ ᱪᱮᱫ ᱠᱚ, ᱪᱮᱫ ᱮᱢ ᱮᱥᱮᱫᱮᱜᱼᱟ ᱟᱭᱳ? ᱪᱮᱫ ᱠᱚ ᱞᱟᱹᱭᱟ ᱚᱱᱟ ᱫᱚ? ᱜᱷᱟᱹᱭ ᱮᱥᱮᱫᱮᱜᱼᱟ᱾ ᱢᱚᱛᱞᱚᱵ ᱦᱚᱞᱟ ᱯᱩᱨᱟᱹ ᱫᱟᱜ ᱞᱟᱭ ᱥᱮ, ᱮᱱᱠᱷᱟᱱ ᱫᱚ ᱱᱚᱣᱟ ᱵᱟᱹᱫᱽ ᱨᱮ ᱯᱩᱨᱟᱹ ᱨᱚᱦᱚᱲ ᱪᱟᱵᱟ ᱟᱠᱟᱱᱟ, ᱡᱚᱛᱚ ᱵᱟᱹᱫᱽ ᱨᱮ ᱫᱟᱜ ᱯᱩᱨᱟᱹ ᱯᱮᱨᱮᱡ ᱟᱠᱟᱱᱟ, ᱦᱚᱲᱟᱜ ᱵᱟᱹᱫᱽ ᱠᱚᱨᱮ ᱫᱚ᱾ ᱛᱮᱦᱮᱧᱟᱜ ᱵᱷᱤᱰᱤᱭᱳ ᱨᱮ ᱡᱚᱛᱚ ᱠᱚᱜᱮ ᱥᱟᱹᱜᱩᱱ ᱫᱟᱨᱟᱢ᱾ ᱟᱨ ᱛᱮᱦᱮᱧ ᱚᱠᱟ ᱟᱲᱮ ᱨᱮᱞᱤᱧ ᱫᱩᱲᱩᱵ ᱟᱠᱟᱱᱟ, ᱵᱟᱹᱫᱽ ᱟᱲᱮ ᱢᱤᱫ ᱥᱮᱫ ᱞᱤᱧ ᱪᱟᱞᱟᱣ ᱞᱮᱱᱟ, ᱟᱫᱚ ᱚᱱᱛᱮ ᱵᱟᱹᱫᱽ ᱠᱚᱞᱤᱧ ᱠᱚᱭᱚᱜ ᱛᱟᱨᱟᱭᱮᱫᱼᱟ, ᱧᱮᱞ ᱛᱟᱨᱟᱭᱮᱫᱼᱟ ᱞᱤᱧ, ᱦᱮᱸ ᱥᱮ᱾ ᱟᱨ ᱤᱧᱟᱹᱜ ᱛᱟᱭᱱᱚᱢ ᱨᱮ ᱵᱩᱨᱩ ᱧᱮᱞᱚᱜ ᱠᱟᱱᱟ, ᱧᱮᱞᱚᱜ ᱠᱟᱱᱟ ᱥᱮ ᱵᱟᱝ ᱜᱮ? ᱢᱟᱨᱟᱝ ᱵᱩᱨᱩ᱾ ᱢᱟᱨᱟᱝ ᱵᱩᱨᱩ᱾ ᱟᱫᱚ ᱟᱭᱳ ᱞᱟᱹᱭᱮᱫᱼᱟ ᱫᱷᱩᱸᱜᱟᱹ ᱜᱮ ᱚᱰᱚᱠᱚᱜ ᱠᱟᱱᱟ, ᱟᱨ ᱠᱮᱢᱨᱟ ᱨᱮ ᱧᱮᱞᱚᱜ ᱠᱟᱱᱟ ᱥᱮ ᱵᱟᱹᱧ ᱢᱮᱱ ᱠᱟᱱᱟ? ᱧᱮᱞᱚᱜ ᱠᱟᱱᱟ᱾ ᱟᱨ ᱵᱟᱹᱫᱽ ᱟᱲᱮ ᱨᱮ ᱢᱮᱱᱟᱜ ᱞᱤᱧᱟ ᱥᱮ, ᱟᱨ ᱱᱤᱛᱚᱜ ᱢᱟᱱᱮ ᱫᱷᱤᱨᱤ ᱪᱟᱹᱴᱟᱹᱱᱤ ᱜᱚᱸᱜᱷᱟ ᱠᱚᱞᱤᱧ ᱧᱮᱞ ᱛᱟᱨᱟ ᱠᱚᱣᱟ, ᱨᱚᱠᱚᱡ ᱠᱚ ᱟᱨ ᱵᱟᱹᱫᱽ ᱠᱚᱞᱤᱧ ᱧᱮᱞ ᱮᱥᱮᱫ ᱩᱛᱟᱹᱨ ᱠᱮᱜᱼᱟ ᱫᱷᱤᱨᱤ ᱪᱟᱹᱴᱟᱹᱱᱤ ᱫᱚ᱾ ᱚ᱾ ᱟᱨ ᱟᱭᱳ ᱱᱚᱛᱮ ᱨᱮ ᱫᱟᱜ ᱠᱚ ᱧᱩ ᱛᱟᱨᱟᱭᱟ᱾ ᱟᱨ ᱵᱩᱨᱩ ᱫᱷᱟᱨᱮ ᱜᱮ, ᱜᱚᱴᱟ ᱜᱮ ᱵᱩᱨᱩ, ᱵᱩᱨᱩ ᱫᱷᱟᱨᱮ᱾ ᱦᱟᱱᱛᱮ ᱨᱮᱫᱚ ᱠᱚ ᱪᱮᱫ ᱠᱚ ᱠᱟᱰᱷᱟᱱᱮᱜᱼᱟ ᱠᱚ ᱯᱟᱞᱮᱱ᱾ ᱠᱟᱰᱷᱟᱱᱮᱜᱼᱟ ᱠᱚ, ᱪᱤᱠᱟᱹᱛᱮ ᱨᱚᱦᱚᱭ ᱵᱟᱲᱟᱭᱮᱜᱼᱟ ᱠᱚ, ᱦᱮᱸ ᱥᱮ? ᱡᱟᱦᱟᱸ ᱫᱟᱜ ᱢᱮᱱᱟᱜᱼᱟ, ᱦᱚᱞᱟᱱᱟᱜ ᱫᱟᱜ ᱛᱮ ᱱᱚᱜᱼᱚᱭ ᱫᱟᱜ ᱠᱚᱫᱚ, ᱵᱟᱹᱫᱽ ᱠᱚᱫᱚ ᱯᱮᱨᱮᱡ ᱪᱟᱵᱟ ᱟᱠᱟᱜᱼᱟ᱾ ᱟᱨ ᱚᱱᱮ ᱚᱱᱟ ᱵᱟᱹᱫᱽ ᱠᱚᱫᱚ ᱠᱚ ᱮᱨ ᱟᱠᱟᱜᱼᱟ ᱠᱚ᱾ ᱟᱨ ᱱᱚᱣᱟ ᱵᱟᱹᱫᱽ ᱫᱚ ᱦᱟᱸᱜ, ᱱᱚᱣᱟ ᱫᱚ ᱟᱞᱮᱭᱟᱜ ᱠᱟᱱᱟ ᱥᱮ, ᱱᱚᱣᱟ ᱫᱚ ᱨᱚᱦᱚᱭᱟᱞᱮ᱾ ᱵᱮᱲᱮ ᱪᱟᱵᱟᱭᱮᱱᱟ᱾ ᱠᱟᱨᱤᱵ ᱱᱤᱛᱚᱜ ᱵᱟᱡᱟᱜ ᱠᱟᱱᱟ 8:30 ᱜᱟᱱ ᱦᱩᱭᱩᱜ ᱠᱟᱱᱟ᱾ ᱥᱮᱛᱟᱜ ᱨᱮᱞᱤᱧ ᱚᱰᱚᱠ ᱟᱠᱟᱱᱟ ᱥᱮ, ᱢᱟᱱᱮ 7 ᱵᱟᱡᱮ ᱞᱮᱠᱟ ᱥᱮ 7:30 ᱵᱟᱡᱮ ᱞᱮᱠᱟ ᱞᱤᱧ ᱚᱰᱚᱠ ᱟᱠᱟᱱᱟ᱾ ᱟᱫᱚ ᱟᱪᱪᱷᱟ ᱜᱮ ᱦᱚᱲ ᱞᱤᱧ ᱧᱟᱢ ᱠᱮᱫᱮᱭᱟ, ᱵᱟᱠᱷᱟᱱ ᱫᱚ ᱛᱷᱚᱲᱟ ᱜᱟᱱ ᱞᱮᱴ ᱠᱚᱜ, ᱵᱟᱹᱫᱽ ᱠᱚ ᱪᱟᱞᱟᱜᱼᱟ ᱚᱱᱟ ᱞᱟᱹᱜᱤᱫ ᱥᱮ᱾ ᱟᱫᱚ ᱦᱩᱭᱱᱟ ᱠᱟᱹᱢᱤ ᱫᱚ, ᱛᱚ ᱵᱟᱹᱫᱽ ᱠᱚ ᱧᱮᱞ ᱧᱮᱞ ᱛᱮ ᱨᱩᱣᱟᱹᱲ ᱦᱩᱭᱩᱜ ᱠᱟᱱᱟ᱾ ᱟᱭᱳ ᱪᱟᱞᱟᱣ ᱮᱱᱟᱭ᱾ ᱟᱲᱮ ᱠᱷᱮᱛ ᱥᱮᱫ ᱠᱷᱚᱱ ᱛᱮᱦᱮᱧ ᱫᱚ ᱵᱷᱤᱰᱤᱭᱳ ᱥᱴᱟᱨᱴ ᱦᱩᱭᱩᱜ ᱠᱟᱱᱟ ᱥᱮ, ᱱᱚᱛᱮ ᱞᱮ ᱦᱮᱡ ᱟᱠᱟᱱ ᱫᱚ ᱥᱮ᱾ ᱟᱨ ᱢᱮᱱ ᱪᱚᱞᱚ ᱠᱟᱹᱴᱤᱡ ᱱᱚᱛᱮᱱᱟᱜ ᱥᱤᱱ ᱠᱚ ᱠᱟᱹᱴᱤᱡ ᱤᱫᱤᱧᱟ ᱥᱮ᱾ ᱟᱨ ᱱᱟᱦᱟᱜ ᱫᱤᱥᱚᱢ ᱨᱮ ᱦᱮᱡ ᱟᱠᱟᱱᱟᱞᱤᱧ ᱱᱟᱦᱟᱜ, ᱦᱩᱭᱱᱟ ᱢᱤᱫ ᱥᱚᱯᱛᱟ ᱜᱟᱱ ᱦᱩᱭᱱᱟ ᱥᱮ᱾ ᱟᱨ ᱨᱩᱣᱟᱹᱲ ᱞᱤᱧ ᱫᱚ ᱫᱤᱱ ᱪᱤᱠᱟᱹᱛᱮ ᱟᱨᱡᱮᱱᱴ ᱠᱟᱹᱢᱤ ᱜᱮ ᱦᱮᱡ ᱦᱩᱭ ᱟᱠᱟᱱᱟ᱾ ᱟᱨ ᱱᱚᱣᱟ ᱫᱟᱨᱮ ᱠᱚᱫᱚ ᱠᱚ ᱢᱟᱜ ᱟᱠᱟᱜᱼᱟ ᱦᱮᱸ ᱥᱮ, ᱤᱫᱤ ᱠᱮᱜᱼᱟ ᱠᱚ ᱦᱚᱯᱚᱱ ᱟᱭᱳ ᱛᱟᱠᱚ ᱥᱟᱦᱟᱱ᱾ ᱤᱭᱟᱹ ᱠᱟᱱᱟ ᱦᱟᱴ ᱫᱟᱨᱮ, ᱱᱚᱣᱟ ᱦᱟᱴ ᱫᱟᱨᱮ ᱠᱟᱱᱟ ᱱᱚᱣᱟ ᱫᱚ ᱟᱞᱮ ᱟᱲᱮ ᱠᱚᱜᱮ᱾ ᱟᱨ ᱢᱤᱫᱴᱤᱡ ᱵᱟᱹᱫᱽ ᱞᱤᱧ ᱧᱮᱞ ᱛᱟᱨᱟᱭᱟ ᱥᱮ, ᱟᱨ ᱨᱚᱠᱚᱡ, ᱜᱚᱸᱜᱷᱟ ᱠᱚᱞᱟᱝ ᱧᱮᱞ ᱛᱟᱨᱟ ᱠᱚᱣᱟ ᱦᱮᱸ ᱥᱮ᱾ ᱟᱨ ᱜᱚᱸᱜᱷᱟ ᱠᱚᱞᱤᱧ ᱧᱮᱞ ᱛᱟᱨᱟ ᱠᱚᱣᱟ ᱟᱨ ᱞᱤᱧ ᱪᱟᱞᱟᱜᱼᱟ ᱧᱮᱞ ᱧᱮᱞ ᱛᱮ᱾ ᱟᱨ ᱱᱤᱛᱚᱜ ᱡᱟᱦᱟᱸ ᱠᱚᱨᱮ ᱠᱚ ᱮᱨ ᱟᱠᱟᱫ, ᱚᱱᱟ ᱠᱚᱨᱮ ᱫᱚ ᱜᱚᱸᱜᱷᱟ ᱠᱚᱠᱚ ᱧᱟᱢᱚᱜ ᱠᱟᱱᱟ ᱦᱮᱸ ᱥᱮ᱾ ᱛᱚ ᱚᱱᱟ ᱞᱟᱹᱜᱤᱫ ᱪᱚᱞᱚ᱾ ᱵᱩᱨᱩ ᱨᱮ ᱫᱷᱩᱸᱜᱟᱹ ᱪᱮᱫ ᱞᱮᱠᱟ ᱨᱟᱠᱟᱵ ᱠᱟᱱᱟ ᱧᱮᱞ ᱯᱮ ᱮᱠᱫᱚᱢ᱾ ᱛᱚ ᱫᱟᱜ ᱦᱤᱡᱩᱜ ᱞᱟᱹᱜᱤᱫ ᱯᱟᱞᱮᱱ ᱦᱟᱸᱜ᱾ ᱱᱚᱜᱼᱚᱭ ᱯᱩᱸᱰ ᱜᱮ ᱧᱮᱞᱚᱜ ᱠᱟᱱᱟ ᱜᱚᱴᱟ ᱵᱩᱨᱩ᱾ ᱟᱨ ᱵᱟᱹᱫᱽ ᱠᱚᱞᱤᱧ ᱮᱥᱮᱫ ᱛᱟᱨᱟᱭᱟ ᱱᱚᱜᱼᱚ ᱱᱚᱰᱮ᱾ ᱱᱚᱰᱮ ᱮᱥᱮᱫ ᱪᱷᱩᱴᱟᱹᱣ ᱟᱠᱟᱱᱟ᱾ ᱱᱚᱣᱟ ᱫᱚ ᱟᱞᱮ ᱵᱟᱹᱫᱽ ᱠᱟᱱ ᱜᱮᱭᱟ ᱥᱮ, ᱟᱨ ᱱᱚᱣᱟ ᱫᱚ ᱦᱚᱲᱟᱜ ᱵᱟᱹᱫᱽ ᱠᱟᱱᱟ᱾ ᱟᱨ ᱪᱮᱫ ᱟᱲᱮᱭᱟᱢ? ᱦᱮᱸ? ᱟᱨ ᱵᱟᱝᱠᱷᱟᱱ ᱡᱚᱛᱚ ᱫᱟᱜ ᱦᱟᱱᱛᱮ ᱪᱟᱞᱟᱜᱼᱟ, ᱩᱱᱟᱹᱜ ᱫᱚ ᱵᱟᱝ ᱟᱲᱮ ᱦᱩᱭᱩᱜᱼᱟ, ᱦᱟᱞᱠᱟ ᱦᱟᱞᱠᱟ ᱫᱟᱜ ᱦᱮᱸ ᱥᱮ᱾ ᱱᱚᱝᱠᱟ ᱠᱚ ᱟᱲᱮᱭᱟ, ᱟᱞᱮ ᱫᱚ ᱵᱟᱞᱮ ᱵᱟᱰᱟᱭᱟ, ᱟᱫᱚᱞᱮ ᱪᱮᱫᱚᱜ ᱠᱟᱱᱟ, ᱧᱮᱞ ᱪᱮᱫᱮᱜᱼᱟ ᱞᱮ᱾ ᱮᱱᱠᱷᱟᱱ ᱫᱚ ᱫᱟᱜ ᱩᱱᱟᱹᱜ ᱵᱟᱭ ᱪᱟᱞᱟᱜᱼᱟ ᱥᱮ, ᱡᱚᱛᱚ ᱵᱟᱭ ᱪᱟᱞᱟᱜᱼᱟ᱾ ᱟᱨ ᱱᱚᱣᱟ ᱠᱚᱨᱮ ᱥᱟᱦᱟᱱ ᱛᱟᱦᱮᱸ ᱠᱟᱱᱟ, ᱤᱫᱤ ᱠᱮᱜᱼᱟ ᱠᱤᱱ ᱦᱚᱯᱚᱱ ᱟᱭᱳ ᱛᱟᱹᱠᱤᱱ ᱦᱚᱞᱟ᱾ ᱟᱫᱚ ᱦᱩᱰᱤᱧ ᱦᱩᱰᱤᱧ ᱜᱮᱭᱟ ᱛᱟᱞᱮ ᱵᱟᱹᱫᱽ ᱫᱚ᱾ ᱡᱚᱛᱚ ᱦᱚᱲ ᱵᱟᱲᱮ ᱡᱚᱢ ᱞᱮ᱾ ᱧᱮᱞᱮ ᱯᱮ, ᱱᱤᱛᱚᱜ ᱜᱚᱸᱜᱷᱟᱭ ᱦᱟᱞᱟᱝᱮᱫ ᱠᱚᱣᱟ᱾ ᱧᱟᱢᱮᱫ ᱠᱚᱣᱟᱢ? ᱵᱩᱨᱩ ᱞᱟᱛᱟᱨ ᱨᱮ ᱜᱚᱸᱜᱷᱟ ᱞᱤᱧ ᱦᱟᱞᱟᱝᱮᱫ ᱠᱚᱣᱟ ᱱᱩᱠᱩ ᱛᱟᱹᱨᱤᱡ᱾ ᱢᱚᱛᱞᱚᱵ ᱮᱨ ᱟᱠᱟᱜᱼᱟ ᱠᱚ ᱦᱮᱸ ᱥᱮ ᱱᱚᱰᱮ᱾ ᱟᱨ ᱜᱚᱴᱟ ᱚᱱᱠᱟᱛᱮ ᱦᱟᱱᱮ ᱪᱟᱨᱚ ᱠᱚᱭᱚᱜ ᱠᱷᱟᱱ ᱫᱚᱢ ᱜᱚᱴᱟ ᱤᱭᱟᱹ ᱜᱮ᱾ ᱟᱨ ᱤᱧ ᱦᱚᱸ ᱱᱤᱛᱚᱜ ᱫᱚ ᱱᱚᱜᱼᱚᱭ ᱦᱮᱡ ᱮᱱᱟᱹᱧ ᱵᱟᱹᱫᱽ ᱥᱮᱫ᱾ ᱱᱚᱜᱼᱚᱭ ᱛᱚᱨᱮ ᱧᱮᱞ ᱫᱟᱲᱮᱭᱟᱜ ᱠᱟᱱᱟ ᱯᱮ ᱜᱚᱸᱜᱷᱟ ᱦᱟᱞᱟᱝ᱾ ᱟᱨ ᱱᱩᱠᱩ ᱟᱫᱷᱟ ᱫᱚᱧ ᱦᱟᱞᱟᱝ ᱠᱟᱜ ᱠᱚᱣᱟ, ᱟᱨ ᱱᱩᱠᱩ ᱢᱤᱫᱴᱷᱮᱱ ᱞᱮᱢᱴᱷᱮᱱ ᱞᱮᱢᱴᱷᱮᱱ ᱠᱚ ᱧᱟᱢᱚᱜ ᱠᱟᱱᱟ ᱯᱩᱨᱟᱹ ᱯᱩᱱᱭᱟᱹ ᱢᱚᱬᱮ ᱜᱚᱴᱮᱡ᱾ ᱟᱨ ᱱᱚᱣᱟ ᱫᱚ ᱯᱩᱨᱟᱹ ᱪᱮᱫ ᱠᱚ ᱞᱟᱹᱭᱟ, ᱮᱨ ᱟᱠᱟᱱᱟ ᱥᱮ ᱵᱟᱹᱫᱽ, ᱮᱱᱠᱷᱟᱱ ᱱᱚᱰᱮ ᱫᱚ ᱟᱹᱰᱤ ᱥᱚᱠᱛᱚ ᱠᱚ ᱧᱟᱢᱚᱜᱼᱟ᱾ ᱟᱨ ᱡᱟᱦᱟᱸ ᱠᱚᱨᱮ ᱵᱟᱠᱚ ᱮᱨ ᱟᱠᱟᱫᱼᱟ ᱯᱩᱲᱤᱭᱟᱹ ᱜᱮ, ᱚᱸᱰᱮ ᱫᱚ ᱢᱤᱫᱴᱤᱡ ᱵᱟᱨᱭᱟ ᱠᱟᱛᱮ ᱠᱚ ᱧᱟᱢᱚᱜ ᱠᱟᱱᱟ᱾ ᱟᱨ ᱚᱰᱚᱠ ᱟᱠᱟᱱᱟ ᱠᱚ ᱯᱟᱞᱮ ᱥᱤ ᱤᱭᱟᱹ ᱠᱟᱛᱮᱫ ᱱᱟᱦᱟᱜ ᱱᱚᱰᱮ ᱫᱚ, ᱦᱮᱸ ᱥᱮ᱾ ᱛᱚ ᱧᱮᱞ ᱜᱮ ᱛᱤᱱᱟᱹᱜ ᱰᱷᱮᱨ ᱞᱤᱧ ᱦᱟᱞᱟᱝᱮᱫ ᱠᱚᱣᱟ, ᱱᱩᱠᱩ ᱛᱤᱱᱟᱹᱜ ᱰᱷᱮᱨ ᱠᱚ ᱦᱩᱭᱩᱜ ᱠᱟᱱᱟ᱾ ᱟᱹᱰᱤ ᱨᱟᱹᱥᱠᱟᱹ ᱜᱮ ᱵᱩᱡᱷᱟᱹᱜ ᱠᱟᱱᱟ᱾ ᱛᱤᱱᱟᱹᱜ ᱰᱷᱮᱨ ᱜᱚᱸᱜᱷᱟᱧ ᱦᱟᱞᱟᱝ ᱠᱟᱜ ᱠᱚ, ᱧᱮᱞ ᱠᱚᱯᱮ᱾ ᱱᱤᱠᱤ ᱢᱤᱫ ᱯᱞᱟᱥᱴᱤᱠ ᱦᱩᱭᱩᱜᱼᱟ ᱠᱚ, ᱟᱨ ᱠᱟᱹᱴᱤᱡ ᱜᱮ ᱟᱫᱷᱟ ᱠᱤᱞᱳ ᱜᱟᱱ ᱦᱩᱭᱩᱜᱼᱟ ᱠᱚ᱾ ᱱᱚᱣᱟ ᱵᱟᱹᱫᱽ ᱞᱮ ᱦᱟᱞᱟᱝ ᱠᱮᱫ ᱠᱚ, ᱢᱤᱫᱴᱤᱡ ᱵᱟᱹᱫᱽ ᱨᱮᱱ ᱜᱮ ᱱᱩᱱᱟᱹᱜ ᱰᱷᱮᱨ ᱦᱩᱭᱩᱜᱼᱟ, ᱟᱨᱚ ᱜᱚᱴᱟ ᱢᱟ ᱵᱟᱹᱞᱤᱧ ᱦᱟᱞᱟᱝ ᱪᱟᱵᱟ ᱟᱠᱟᱫ ᱠᱚᱣᱟ᱾ ᱦᱟᱱᱛᱮ ᱛᱟᱨᱟᱭᱮᱜᱼᱟ ᱡᱷᱚᱞᱟ ᱠᱚ ᱛᱟᱹᱞᱤᱧ ᱵᱟᱝ᱾ ᱳᱭ ᱥᱟᱯᱷᱟ ᱧᱚᱜ ᱠᱟᱜ ᱠᱟᱱᱟ᱾ ᱟᱨ ᱫᱟᱠᱟ ᱠᱚ ᱡᱚᱢ ᱠᱟᱛᱮᱫ ᱱᱚᱛᱮ ᱞᱤᱧ ᱦᱮᱡ ᱟᱠᱟᱱᱟ ᱵᱟᱹᱫᱽ ᱥᱮᱫ, ᱟᱲᱮ ᱥᱟᱢᱟᱜ, ᱟᱲᱮ ᱠᱚ ᱧᱮᱞ ᱛᱚ᱾ ᱟᱭᱳ ᱚᱱᱛᱮ ᱨᱮ ᱪᱮᱫ ᱠᱚ, ᱪᱮᱫ ᱮᱢ ᱮᱥᱮᱫᱮᱜᱼᱟ ᱟᱭᱳ? ᱪᱮᱫ ᱠᱚ ᱞᱟᱹᱭᱟ ᱚᱱᱟ ᱫᱚ? ᱜᱷᱟᱹᱭ ᱮᱥᱮᱫᱮᱜᱼᱟ᱾ ᱢᱚᱛᱞᱚᱵ ᱦᱚᱞᱟ ᱯᱩᱨᱟᱹ ᱫᱟᱜ ᱞᱟᱭ ᱮᱥᱮᱫ ᱮᱱᱠᱷᱟᱱ ᱫᱚ ᱱᱚᱣᱟ ᱵᱟᱹᱫᱽ ᱨᱮ ᱯᱩᱨᱟᱹ ᱨᱚᱦᱚᱲ ᱪᱟᱵᱟ ᱟᱠᱟᱱᱟ᱾ ᱡᱚᱛᱚ ᱵᱟᱹᱫᱽ ᱨᱮ ᱫᱟᱜ ᱯᱩᱨᱟᱹ ᱯᱮᱨᱮᱡ ᱟᱠᱟᱱᱟ, ᱦᱚᱲᱟᱜ ᱵᱟᱹᱫᱽ ᱠᱚᱨᱮ ᱫᱚ᱾ ᱛᱚ ᱞᱟᱛᱟᱨ ᱚᱱᱟ ᱤᱭᱟᱹ ᱛᱟᱦᱮᱸ ᱠᱟᱱᱟ, ᱪᱮᱫ ᱞᱟᱹᱭᱟ ᱠᱚ? ᱵᱷᱩᱜᱟᱹᱜ ᱫᱚ ᱵᱟᱝ, ᱪᱮᱫ ᱠᱚ, ᱟᱭᱳ ᱟᱹᱰᱤ ᱥᱟᱺᱜᱤᱧ ᱨᱮ ᱢᱮᱱᱟᱭᱟ, ᱛᱚ ᱚᱸᱰᱮ ᱤᱭᱟᱹᱭᱮᱫᱼᱟᱭ᱾ ᱟᱨ ᱢᱤᱫᱴᱤᱡ ᱫᱚ ᱦᱟᱸᱰᱮ ᱫᱚᱞᱤᱧ ᱤᱭᱟᱹ ᱦᱚᱴᱚ ᱠᱟᱱᱟ, ᱚᱸᱰᱮ ᱫᱚ ᱫᱟᱜ ᱯᱮᱨᱮᱡ ᱟᱠᱟᱱ ᱜᱮᱭᱟ, ᱛᱚ ᱚᱸᱰᱮ ᱤᱭᱟᱹ ᱟᱠᱟᱱᱟ, ᱯᱩᱨᱟᱹ ᱨᱚᱦᱚᱲ ᱪᱟᱵᱟ ᱟᱠᱟᱱᱟ᱾ ᱱᱚᱣᱟ ᱠᱚ ᱧᱮᱞ ᱫᱟᱲᱮᱭᱟᱜ ᱠᱟᱱᱟ ᱯᱮ, ᱩᱱᱟᱹᱜ ᱫᱟᱜ ᱠᱮᱜᱼᱟ ᱦᱚᱞᱟ ᱥᱚᱛᱚ ᱦᱚᱫᱚ ᱫᱚ᱾ ᱛᱚ ᱟᱭᱳ ᱚᱱᱛᱮ ᱨᱮ ᱤᱭᱟᱹᱭᱮᱫᱼᱟᱭ᱾ ᱯᱩᱱ ᱫᱷᱟᱣ ᱜᱟᱱ, ᱢᱚᱬᱮ ᱫᱷᱟᱣ ᱜᱟᱱ ᱞᱟ ᱠᱮᱜᱼᱟᱭ᱾ 7-8 ᱠᱳᱴᱤ ᱞᱟ ᱞᱮᱠᱷᱟᱱ ᱫᱚ ᱚᱸᱰᱮ ᱮᱥᱮᱫ ᱠᱚᱭ ᱟᱹᱜᱩ ᱠᱟᱜ ᱱᱟ, ᱚᱸᱰᱮ ᱠᱚᱭ ᱟᱹᱜᱩ ᱠᱮᱜᱼᱟ, ᱫᱷᱤᱨᱤ ᱠᱚ ᱤᱭᱟᱹᱭᱮᱫᱼᱟ ᱚᱸᱰᱮ ᱮᱢ ᱞᱟᱜᱟᱱ᱾ ᱤᱫᱤ ᱠᱟᱛᱮ ᱚᱱᱮ ᱚᱱᱠᱟᱭ ᱵᱮᱱᱟᱣ ᱠᱮᱜᱼᱟ, ᱚᱱᱮ ᱛᱟᱹᱨᱤᱡ, ᱚᱱᱮ ᱛᱟᱹᱨᱤᱡ ᱜᱷᱟᱹᱭ ᱮᱥᱮᱫ ᱠᱟᱱᱟ᱾ ᱚᱸᱰᱮ ᱠᱷᱚᱱ ᱫᱟᱜ ᱯᱩᱨᱟᱹ ᱚᱰᱚᱠ ᱮᱱᱟ, ᱟᱸᱡᱮᱫ ᱪᱟᱵᱟᱭᱮᱱᱟ ᱜᱚᱴᱟ ᱵᱟᱹᱫᱽ ᱨᱮᱱᱟᱜ ᱫᱟᱜ᱾ ᱟᱭᱳ ᱦᱟᱱᱛᱮ ᱪᱟᱞᱟᱣᱮᱱᱟ ᱱᱤᱛᱟᱹᱨᱤᱡ, ᱱᱤᱛᱟᱹᱨᱤᱡ ᱦᱟᱱᱛᱮ ᱪᱟᱞᱟᱣᱮᱱᱟ᱾ ᱟᱨ ᱱᱤᱛᱚᱜ ᱫᱚ ᱚᱠᱟ ᱨᱮᱞᱮ ᱛᱚᱲᱟ ᱟᱠᱟᱱ, ᱱᱚᱰᱮ ᱞᱤᱧ ᱦᱮᱡ ᱟᱠᱟᱱᱟ᱾ ᱱᱚᱜᱼᱚᱭ ᱛᱟᱹᱨᱤᱡ ᱛᱚᱲᱟ ᱦᱩᱭ ᱟᱠᱟᱱᱟ ᱦᱮᱸ ᱥᱮ, ᱱᱚᱰᱮ ᱫᱚ᱾ ᱚᱱᱟ ᱫᱚ ᱟᱞᱮᱭᱟᱜ ᱠᱟᱱ ᱜᱮᱭᱟ᱾ ᱟᱫᱚ ᱟᱨᱦᱚᱸ ᱦᱟᱱᱛᱮ ᱞᱤᱧ ᱨᱟᱠᱟᱵ ᱠᱟᱱᱟ, ᱫᱤᱱ ᱠᱟᱞᱚᱢ ᱦᱟᱸᱜ ᱥᱮ ᱵᱚ ᱥᱟᱯᱷᱟ ᱠᱚ, ᱚᱱᱛᱮ ᱞᱤᱧ ᱨᱟᱠᱟᱵ ᱠᱟᱱᱟ᱾ ᱫᱟᱜ ᱢᱟ ᱵᱟᱹᱱᱩᱜ ᱟᱱᱟ, ᱧᱮᱞ ᱫᱟᱲᱮᱭᱟᱜ ᱠᱟᱱᱟ, ᱵᱩᱨᱩ ᱞᱟᱛᱟᱨ ᱵᱟᱹᱫᱽ ᱫᱚ ᱱᱚᱜᱼᱚ ᱱᱚᱝᱠᱟ ᱫᱟᱜ ᱜᱮ ᱵᱟᱭ ᱛᱟᱦᱮᱱᱟ, ᱡᱟᱞᱟ ᱜᱮᱢ ᱵᱩᱡᱷᱟᱹᱣᱟ᱾ ᱟᱞᱮ ᱨᱮᱱ ᱜᱚᱲᱚᱢ ᱦᱟᱲᱟᱢ ᱜᱚᱲᱚᱢ ᱵᱩᱲᱦᱤ ᱛᱟᱠᱚ ᱩᱱᱟᱹᱜ ᱵᱩᱨᱩ ᱞᱟᱛᱟᱨ ᱨᱮ ᱪᱮᱫᱟᱜ ᱜᱟᱡᱟᱲ ᱟᱠᱟᱱ ᱛᱤᱱᱟᱹᱜ ᱤᱧ ᱚᱸᱰᱮ ᱦᱚᱨᱮ ᱯᱷᱟᱫᱟᱭᱮᱜᱼᱟ, ᱵᱟᱠᱷᱟᱱ ᱪᱤᱠᱟᱹᱞᱤᱧ ᱯᱟᱨᱚᱢᱚᱜᱼᱟ ᱢᱟᱲᱟᱝ ᱥᱮᱫ ᱠᱟᱱ ᱜᱮᱭᱟ᱾ ᱞᱮᱠᱤᱱ ᱱᱤᱛᱚᱜ ᱫᱚ ᱪᱮᱫ ᱞᱟᱹᱭᱟᱠᱚ, ᱵᱟᱠᱚ ᱪᱟᱥᱮᱜᱼᱟ ᱥᱮ, ᱚᱱᱟ ᱞᱟᱹᱜᱤᱫ ᱯᱩᱨᱟᱹ ᱢᱟᱹᱣ ᱢᱟᱹᱣ ᱜᱟᱡᱟᱲ ᱟᱠᱟᱱᱟ᱾ ᱟᱨ ᱱᱚᱣᱟ ᱵᱟᱹᱫᱽ ᱫᱚ ᱛᱟᱞᱮ ᱟᱹᱰᱤ ᱪᱮᱦᱨᱟ ᱯᱮᱨᱮᱡ ᱟᱠᱟᱱᱟ, ᱧᱮᱞ ᱫᱟᱲᱮᱭᱟᱜ ᱠᱟᱱᱟ ᱯᱮ᱾ ᱟᱨ ᱱᱚᱝᱠᱟ ᱯᱮᱨᱮᱡ ᱠᱚᱨᱮ ᱥᱮ ᱪᱮᱦᱨᱟ ᱵᱩᱡᱷᱟᱹᱜᱼᱟ ᱥᱮ ᱵᱟᱹᱫᱽ᱾ ᱟᱭᱳ ᱛᱟᱞᱮ ᱛᱮᱦᱮᱧ ᱫᱚ ᱴᱟᱨᱡᱮᱱᱮ ᱵᱮᱱᱟᱣ ᱟᱠᱟᱱᱟ᱾ ᱴᱟᱨᱡᱮᱱ ᱧᱮᱞᱮ ᱠᱟᱱᱟ ᱯᱮ, ᱛᱤᱱᱟᱹᱜ ᱢᱟᱨᱟᱝ ᱢᱟᱨᱟᱝ ᱟᱲᱮ ᱠᱚ ᱤᱭᱟᱹᱭᱮᱫᱼᱟ᱾ ᱟᱨ ᱚᱸᱰᱮ ᱠᱷᱚᱱ ᱜᱷᱟᱥ ᱮ ᱟᱹᱜᱩᱭ ᱞᱟᱜᱟᱱ᱾ ᱟᱹᱰᱤ ᱛᱟᱹᱨᱤᱡ᱾ ᱱᱚᱰᱮᱭ ᱛᱟᱯᱟᱜ ᱠᱮᱫᱟ ᱞᱟᱜᱟᱱ᱾ ᱟᱭᱳ ᱟᱹᱨᱩᱵ ᱥᱟᱯᱷᱟᱜ ᱠᱟᱱᱟᱭ᱾ ᱪᱮᱫ ᱞᱩᱜᱽᱲᱤ ᱠᱚᱛᱟᱢ ᱫᱟᱹᱜᱤᱭᱮᱱᱟ ᱥᱮ? ᱯᱩᱨᱟᱹ ᱧᱩᱨᱮᱜᱼᱟ᱾ ᱟᱨ ᱵᱷᱤᱰᱤᱭᱳ ᱠᱚᱫᱚ ᱱᱚᱰᱮ ᱜᱮ ᱢᱩᱪᱟᱹᱫ ᱦᱩᱭᱩᱜᱼᱟ᱾ ᱱᱤᱛᱚᱜ ᱫᱚ ᱪᱟᱞᱟᱣ ᱦᱩᱭᱩᱜᱼᱟ᱾ ᱟᱭᱳ ᱠᱟᱹᱢᱤ ᱵᱟᱭ ᱪᱟᱵᱟ ᱟᱠᱟᱜᱼᱟ, ᱛᱤᱨᱮ ᱪᱟᱵᱟᱭᱟ, ᱨᱩᱣᱟᱹᱲᱮᱜᱼᱟ᱾ ᱛᱮᱦᱮᱧ ᱵᱷᱤᱰᱤᱭᱳ ᱠᱚᱫᱚ ᱱᱤᱝᱠᱟᱹ ᱜᱮ ᱛᱟᱦᱮᱸ ᱠᱟᱱᱟ᱾ ᱟᱨ ᱱᱚᱣᱟ ᱵᱩᱨᱩ ᱫᱤᱥᱚᱢ ᱵᱷᱤᱰᱤᱭᱳ ᱠᱚ ᱪᱮᱫ ᱞᱮᱠᱟ ᱯᱮ ᱵᱩᱡᱷᱟᱹᱣ ᱠᱮᱜᱼᱟ? ᱤᱧ ᱢᱟ ᱵᱷᱟᱹᱜᱤ ᱜᱤᱧ ᱵᱩᱡᱷᱟᱹᱣ ᱠᱮᱜᱼᱟ, ᱵᱟᱴ ᱟᱹᱰᱤ ᱥᱚᱠᱛᱚ ᱫᱟᱜ ᱧᱩᱨᱮᱜᱼᱟ᱾